Made in India are totally safe, effective, and with good immunogenic ᱚ ᱜᱚᱞᱤ, ᱚᱠᱟᱨᱮ ᱦᱮᱱᱟᱜ ᱢᱮᱭᱟ? ᱦᱤᱡᱩᱜ ᱠᱟᱱ ᱜᱮᱭᱟᱢ, ᱞᱚᱜᱚᱱ ᱦᱤᱡᱩᱜ ᱢᱮ, ᱜᱟᱹᱰᱤ ᱠᱚ ᱦᱮᱡ ᱮᱱᱟ᱾ ᱟᱨ ᱩᱱᱤ ᱨᱟᱡᱮᱥ, ᱨᱟᱡᱮᱥ ᱥᱟᱵ ᱛᱚᱨᱟᱭᱮᱢ᱾ ᱟᱹᱵᱤᱱ ᱫᱚ ᱵᱤᱱ ᱦᱤᱲᱤᱧ ᱠᱮᱭᱟ ᱥᱮ ᱪᱮᱫ? ᱛᱮᱦᱮᱧ ᱫᱚ ᱜᱩᱨᱩᱵᱟᱨ ᱠᱟᱱᱟ, ᱧᱮᱯᱮᱞ ᱵᱚᱱ ᱪᱟᱞᱟᱜᱼᱟ᱾ ᱰᱨᱟᱭᱵᱷᱟᱨ ᱦᱟᱲᱟᱢ ᱮᱱᱟᱝ ᱠᱷᱚᱱ ᱜᱷᱟᱱᱮ ᱜᱷᱟᱱᱮ ᱯᱷᱳᱱᱟᱹᱧ ᱠᱟᱱᱟᱭ᱾ ᱞᱚᱜᱚᱱ ᱦᱤᱡᱩᱜ ᱵᱤᱱ, ᱜᱟᱹᱰᱤ ᱠᱚ ᱦᱮᱡ ᱪᱟᱵᱟᱭᱮᱱᱟ᱾ ᱦᱳᱭ, ᱞᱚᱜᱚᱱ ᱧᱚᱜ ᱦᱤᱡᱩᱜ ᱵᱤᱱ᱾ ᱦᱳᱭ᱾ ᱱᱩᱠᱩ ᱥᱚᱢᱚᱭ ᱴᱟᱭᱤᱢ ᱨᱮ ᱵᱟᱠᱚ ᱦᱤᱡᱩᱜᱼᱟ᱾ ᱮᱠᱞᱟ ᱛᱮᱢ ᱠᱟᱹᱢᱤᱭᱟ, ᱴᱮᱱᱥᱚᱱ ᱜᱮ ᱵᱩᱡᱷᱟᱹᱜᱼᱟ, ᱵᱚᱦᱚᱜ ᱠᱚ ᱞᱚᱞᱚ ᱪᱟᱵᱟᱭᱮᱱᱟ᱾ ᱚᱱᱟ ᱠᱚᱜᱮ ᱦᱟᱲᱟᱢ ᱦᱚᱲ ᱫᱚᱠᱚ ᱞᱟᱹᱭᱟ, ᱱᱤᱡᱮ ᱛᱮ ᱵᱟᱯᱞᱟᱜ ᱢᱮ ᱵᱟᱹᱵᱩ, ᱛᱟᱯᱚᱨᱮᱢ ᱵᱩᱡᱷᱟᱹᱣᱟ᱾ ᱱᱚᱜᱼᱚ ᱱᱚᱣᱟ ᱚᱵᱚᱥᱛᱟ ᱨᱮ ᱥᱚᱲᱟ ᱤᱧᱤᱧ ᱯᱟᱲᱟᱣ ᱠᱟᱱᱟ᱾ ᱮᱞᱮ ᱵᱷᱤᱢᱚᱞ ᱜᱚᱲᱚᱢ, ᱪᱮᱫ ᱞᱮᱠᱟᱱ ᱚᱲᱟᱜ ᱨᱤᱧ ᱨᱟᱭᱵᱟᱨ ᱟᱠᱟᱫ ᱢᱮᱭᱟ? ᱧᱮᱞᱮᱫ ᱟᱢ ᱛᱚ, ᱛᱤᱱᱟᱹᱜ ᱢᱟᱨᱟᱝ ᱚᱲᱟᱜ ᱛᱟᱠᱚ᱾ ᱦᱳᱭᱟ ᱜᱚᱲᱚᱢ, ᱟᱢ ᱪᱮᱛᱟᱱ ᱨᱮ ᱯᱟᱹᱛᱭᱟᱹᱣ ᱦᱮᱱᱟᱜ ᱛᱤᱧ ᱛᱮ ᱛᱮᱦᱮᱧ ᱱᱚᱰᱮᱧ ᱦᱮᱡ ᱟᱠᱟᱱᱟ᱾ ᱥᱟᱺᱜᱤᱧ ᱫᱤᱥᱚᱢ ᱱᱟᱣᱟ ᱯᱮᱲᱟ ᱧᱮᱧᱮᱞ ᱠᱚ ᱵᱚᱞᱚᱭᱮᱱᱟ᱾ ᱱᱚᱣᱟ ᱠᱷᱚᱵᱚᱨ ᱟᱸᱡᱚᱢ ᱠᱟᱛᱮ ᱤᱧᱟᱹᱜ ᱢᱚᱱᱮ ᱵᱟᱹᱲᱤᱡᱚᱜ ᱠᱟᱱᱟ᱾ ᱥᱟᱨ ᱥᱟᱹᱜᱩᱱ ᱠᱚ ᱧᱮᱞ, ᱟᱢᱟᱜ ᱨᱩᱯ ᱜᱩᱱ ᱠᱚ ᱧᱮᱞ, ᱥᱟᱨ ᱥᱟᱹᱜᱩᱱ ᱠᱚ ᱧᱮᱞ, ᱟᱢᱟᱜ ᱨᱩᱯ ᱜᱩᱱ ᱠᱚ ᱧᱮᱞ, ᱵᱟᱹᱱᱤᱡ ᱤᱫᱤ ᱢᱟ ᱠᱚ ᱟᱢ᱾ ᱤᱧᱤᱧ ᱛᱟᱦᱮᱱ ᱮᱠᱞᱟ᱾ ᱟᱫᱚ ᱧᱮᱞ ᱢᱟᱞᱮ ᱧᱮᱞ ᱠᱮᱫᱟ, ᱟᱹᱰᱤ ᱡᱳᱨ ᱜᱮ ᱟᱞᱮ ᱫᱚᱞᱮ ᱠᱩᱥᱤ ᱠᱟᱱᱟ᱾ ᱟᱫᱚ ᱠᱟᱹᱴᱤᱡ ᱞᱮ ᱦᱚᱨᱚᱜ ᱪᱤᱱ ᱧᱚᱜ ᱦᱚᱴᱚ ᱠᱟᱭᱟ, ᱟᱫᱚᱞᱮ ᱪᱟᱞᱟᱜᱼᱟ᱾ ᱫᱤᱥᱚᱢ ᱱᱟᱣᱟ ᱯᱮᱲᱟ ᱧᱮᱧᱮᱞ ᱠᱚ ᱵᱚᱞᱚᱭᱮᱱᱟ᱾ ᱦᱟᱭ ᱨᱮ ᱟᱢ ᱧᱮᱧᱮᱞ ᱠᱚ ᱵᱚᱞᱚᱭᱮᱱᱟ᱾ ᱢᱟᱱᱩ, ᱟᱢ ᱚᱠᱟᱨᱮ ᱢᱮᱱᱟᱜ ᱢᱮᱭᱟ? ᱟᱢ ᱛᱮᱦᱮᱧ ᱟᱹᱭᱩᱵ ᱥᱮᱫ ᱛᱮ ᱡᱟᱦᱟᱸ ᱞᱮᱠᱟ ᱛᱮᱜᱮ ᱤᱫᱤᱧ ᱢᱮ᱾ ᱟᱨᱮ, ᱱᱤᱛᱚᱜ ᱟᱭᱳᱣᱟᱜ ᱚᱵᱚᱥᱛᱟ ᱵᱮᱥ ᱵᱟᱹᱱᱩᱜᱼᱟ᱾ ᱨᱟᱱ ᱠᱤᱨᱤᱧ ᱞᱟᱹᱜᱤᱫ ᱯᱩᱭᱥᱟᱹ ᱤᱧ ᱴᱷᱮᱱ 1 ᱴᱟᱠᱟ ᱦᱚᱸ ᱵᱟᱹᱱᱩᱜᱼᱟ᱾ ᱟᱨ ᱱᱤᱛᱚᱜ ᱟᱢᱮᱢ ᱢᱤᱛᱟᱹᱧ ᱠᱟᱱᱟ ᱟᱺᱜᱤᱨᱚᱜ ᱟᱞᱟᱝ᱾ ᱤᱧᱟᱹᱜ ᱠᱟᱛᱷᱟ ᱫᱚ ᱟᱞᱚ ᱟᱸᱡᱚᱢ ᱢᱮ᱾ ᱤᱧᱟᱹᱜ ᱦᱚᱨᱚᱜ ᱪᱤᱱ ᱡᱚᱛᱚ ᱪᱟᱵᱟ ᱟᱠᱟᱱᱟ᱾ ᱚᱲᱟᱜ ᱦᱚᱲ ᱦᱚᱸ ᱡᱚᱛᱚ ᱠᱚ ᱠᱩᱥᱤ ᱠᱟᱱᱟ᱾ ᱧᱮᱯᱮᱞ ᱮᱱᱟᱢ ᱢᱮᱱᱛᱮ ᱠᱚ ᱡᱟᱶᱟᱭᱮᱫ ᱢᱮᱭᱟ ᱥᱮ ᱪᱮᱫ? ᱟᱢ ᱦᱚᱸ ᱠᱟᱛᱷᱟ ᱵᱩᱡᱷᱟᱹᱣ ᱢᱮ, ᱚᱞᱚᱜ ᱯᱟᱲᱦᱟᱣ ᱠᱩᱲᱤ ᱜᱤᱫᱽᱨᱟᱹ ᱠᱟᱱᱟ᱾ ᱟᱢ ᱡᱩᱫᱤ ᱵᱟᱝ ᱤᱫᱤᱧᱟᱢ ᱱᱤᱛᱚᱜ ᱜᱮ, ᱟᱢ ᱫᱚ ᱢᱟᱱᱮ ᱪᱮᱫᱟᱜ ᱠᱚᱥᱴᱚ ᱫᱚ ᱵᱟᱢ ᱵᱩᱡᱷᱟᱹᱣᱟ? ᱤᱧ ᱛᱤᱱᱟᱹᱜ ᱠᱚᱥᱴᱚᱧ ᱵᱩᱡᱷᱟᱹᱣᱟ, ᱤᱧ ᱫᱚ ᱤᱧ ᱠᱟᱹᱱᱟᱹᱧ᱾ ᱤᱫᱤᱧᱟᱢ ᱥᱮ ᱵᱟᱝᱟ, ᱚᱱᱟ ᱜᱮ ᱥᱤᱫᱷᱟᱹ ᱞᱟᱹᱭ ᱢᱮ᱾ ᱟᱨᱮ ᱦᱚᱧ ᱵᱩᱡᱷᱟᱹᱣᱮᱫ ᱜᱮᱭᱟ, ᱟᱢ ᱮᱠᱞᱟ ᱫᱚ ᱠᱚᱥᱴᱚ ᱫᱚ ᱵᱟᱢ ᱵᱩᱡᱷᱟᱹᱣᱮᱫᱼᱟ, ᱤᱧ ᱦᱚᱧ ᱵᱩᱡᱷᱟᱹᱣᱮᱫ ᱜᱮᱭᱟ᱾ ᱟᱢ ᱡᱟᱦᱟᱸ ᱞᱮᱠᱟᱱ ᱠᱟᱛᱷᱟᱢ ᱞᱟᱹᱭᱮᱜᱼᱟ ᱥᱮ, ᱤᱧ ᱱᱚᱣᱟ ᱠᱚ ᱟᱸᱡᱚᱢ ᱛᱮ ᱵᱤᱥ ᱦᱚᱸ ᱧᱩ ᱥᱟᱱᱟᱧ ᱠᱟᱱᱟ᱾ ᱴᱷᱤᱠ ᱜᱮᱭᱟ, ᱟᱢ ᱡᱟᱦᱟᱱᱟᱜ ᱰᱤᱥᱟᱭᱤᱰ ᱮᱢ ᱰᱤᱥᱟᱭᱤᱰ ᱢᱮ, ᱠᱷᱟᱹᱞᱤ ᱤᱧ ᱚᱠᱟ ᱥᱮᱫ ᱦᱚᱸ ᱵᱟᱠᱚ ᱟᱲᱟᱜᱤᱧ ᱠᱟᱱᱟ᱾ ᱟᱢ ᱫᱤᱱᱟᱹᱢ ᱚᱱᱟ ᱯᱟᱴ ᱦᱤᱞᱳᱜ ᱜᱮᱢ ᱧᱟᱯᱟᱢᱚᱜ, ᱴᱷᱤᱠ ᱜᱮᱭᱟ?